ᱟᱠᱟᱥᱵᱟᱬᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱤᱡᱮᱯᱤ ᱠᱷᱚᱱ ᱛᱨᱤᱱᱚᱢᱩᱞ ᱠᱚᱝᱜᱨᱮᱥ ᱨᱮ ᱥᱮᱞᱮᱫ ᱛᱟᱭᱚᱢ ᱢᱟᱨᱮᱱ ᱠᱮᱱᱫᱨᱤᱭᱚ ᱢᱚᱱᱛᱨᱤ ᱢᱟᱱᱚᱛᱟᱱ ᱵᱟᱵᱩᱞ ᱥᱩᱯᱨᱤᱭᱚ ᱫᱚ ᱟᱥᱟᱱᱥᱳᱞ ᱨᱮᱱᱟᱜ ᱮᱢᱯᱤ ᱦᱩᱫᱟᱹ ᱨᱮ ᱫᱟᱨᱟᱭ ᱠᱟᱱ ᱦᱟᱯᱛᱟ ᱨᱮᱜᱮ ᱤᱥᱛᱚᱯᱷᱟᱭ ᱮᱢᱟ᱾ ᱩᱱᱤ ᱫᱚ ᱫᱟᱨᱟᱭ ᱠᱟᱱ ᱥᱟᱹᱜᱩᱱ ᱢᱟᱦᱟ ᱢᱮᱱᱮᱠ ᱵᱩᱫᱷᱵᱟᱨ ᱦᱤᱞᱚᱜ ᱱᱟᱣᱟ ᱫᱤᱞᱞᱤ ᱪᱟᱞᱟᱜᱼᱟ᱾ ᱛᱮᱦᱮᱧ ᱠᱳᱞᱠᱟᱛᱟ ᱨᱮ ᱛᱨᱤᱱᱚᱢᱩᱞ ᱠᱚᱝᱜᱨᱮᱥ ᱨᱤᱱ ᱵᱟᱱᱟᱨ ᱮᱢᱯᱤ ᱢᱟᱱᱚᱛᱟᱱ ᱥᱚᱣᱜᱚᱛᱚ ᱨᱟᱭ ᱟᱨ ᱰᱮᱨᱮᱠ ᱳ'ᱵᱨᱟᱭᱮᱱ ᱛᱟᱹᱠᱤᱱ ᱟᱛᱮ ᱠᱷᱚᱵᱚᱨᱤᱭᱟᱹ ᱠᱚ ᱥᱟᱞᱟᱜ ᱜᱟᱞᱢᱟᱨᱟᱣ ᱚᱠᱛᱮ ᱢᱟᱱᱚᱛᱟᱱ ᱵᱟᱵᱩᱞ ᱥᱩᱯᱨᱤᱭᱚ ᱫᱚ ᱚᱱᱟ ᱠᱟᱛᱷᱟᱭ ᱞᱟᱹᱭ ᱟᱠᱟᱫᱼᱟ᱾ ᱛᱚᱵᱮ ᱵᱤᱡᱮᱯᱤ ᱯᱚᱱᱚᱛ ᱯᱟᱨᱥᱮᱛ ᱟᱨ ᱮᱢᱯᱤ ᱢᱟᱱᱚᱛᱟᱱ ᱫᱤᱞᱤᱯ ᱜᱷᱳᱥ ᱫᱚ ᱢᱟᱱᱚᱛᱟᱱ ᱵᱟᱵᱩᱞ ᱥᱩᱯᱨᱤᱭᱚ ᱟᱹᱰᱤ ᱟᱸᱴᱮ ᱥᱚᱜ ᱥᱮᱴᱮᱡ ᱟᱠᱟᱫᱮᱭᱟ᱾ ᱢᱟᱱᱚᱛᱟᱱ ᱵᱟᱵᱩᱞ ᱥᱩᱯᱨᱤᱭᱚ ᱫᱚ ᱮᱢᱯᱤ ᱦᱩᱫᱟᱹ ᱨᱮ ᱤᱥᱛᱚᱯᱷᱟ ᱮᱢ ᱛᱟᱭᱚᱢ ᱛᱨᱤᱱᱚᱢᱩᱞ ᱠᱚᱝᱜᱨᱮᱥ ᱫᱚᱞ ᱨᱮ ᱥᱮᱞᱮᱫ ᱞᱮᱱᱠᱷᱟᱱ ᱜᱮ ᱵᱷᱟᱹᱜᱤ ᱠᱚᱜᱼᱟ ᱢᱩᱠᱷᱭᱚᱢᱚᱱᱛᱨᱤ ᱦᱩᱫᱟᱹ ᱨᱮ ᱞᱟᱹᱜᱤᱫ ᱛᱮ ᱮᱟᱭᱥᱤᱥᱤ ᱨᱤᱱᱤᱡ ᱢᱟᱬᱛᱮ ᱥᱩᱛᱨᱮᱛ ᱟᱨ ᱨᱟᱡᱽᱡᱚ ᱥᱚᱵᱷᱟ ᱨᱤᱱᱤᱡ ᱮᱢᱯᱤ ᱢᱟᱱᱚᱛᱟᱱ ᱚᱢᱵᱤᱠᱟ ᱥᱳᱱᱤ, ᱢᱟᱨᱮᱱ ᱯᱚᱱᱚᱛ ᱠᱚᱝᱜᱨᱮᱥ ᱯᱟᱨᱥᱮᱛ ᱢᱟᱱᱚᱛᱟᱱ ᱥᱩᱱᱤᱞ ᱡᱟᱠᱷᱚᱨ, ᱢᱟᱱᱚᱛᱟᱱ ᱥᱩᱠᱡᱤᱱᱫᱚᱨ ᱥᱤᱝ ᱨᱟᱱᱫᱷᱟᱣᱟ, ᱨᱟᱡᱽᱡᱚ ᱥᱚᱵᱷᱟ ᱨᱤᱱᱤᱡ ᱮᱢᱯᱤ ᱢᱟᱱᱚᱛᱟᱱ ᱯᱨᱚᱛᱟᱯ ᱥᱤᱝ ᱨᱟᱡᱣᱟ ᱟᱨ ᱯᱟᱧᱡᱟᱵᱽ ᱯᱚᱱᱚᱛ ᱠᱚᱝᱜᱨᱮᱥ ᱨᱤᱱᱤᱡ ᱯᱟᱨᱥᱮᱛ ᱟᱨ ᱢᱟᱨᱮᱱ ᱠᱨᱤᱠᱮᱴᱟᱨ ᱢᱟᱱᱚᱛᱟᱱ ᱱᱚᱵᱡᱚᱛ ᱥᱤᱝ ᱥᱤᱫᱷᱩᱣᱟᱜ ᱧᱩᱛᱩᱢ ᱜᱩᱱᱤ ᱵᱷᱟᱹᱵᱤ ᱨᱮ ᱢᱮᱱᱟᱜᱼᱟ ᱢᱮᱱᱛᱮ ᱟᱭᱩᱢᱟᱹᱱᱚᱜ ᱠᱟᱱᱟ᱾ ᱞᱟᱹᱭ ᱛᱚᱨᱟ ᱜᱟᱱᱚᱜᱼᱟ ᱡᱮ ᱢᱩᱠᱷᱭᱚᱢᱚᱱᱛᱨᱤ ᱢᱟᱱᱚᱛᱟᱱ ᱠᱮᱯᱴᱮᱱ ᱚᱢᱨᱤᱱᱫᱚᱨ ᱥᱤᱝ ᱫᱚ ᱦᱚᱞᱟ ᱜᱮ ᱯᱚᱱᱚᱛ ᱜᱚᱢᱠᱮ ᱢᱟᱱᱚᱛᱟᱱ ᱵᱟᱱᱣᱟᱨᱤ ᱞᱟᱞ ᱯᱩᱨᱳᱦᱤᱛ ᱴᱷᱮᱱ ᱟᱡᱟᱜ ᱤᱥᱛᱚᱯᱷᱟ ᱥᱟᱠᱟᱢ ᱮ ᱵᱷᱮᱡᱟ ᱟᱠᱟᱫᱼᱟ᱾ ᱢᱟᱱᱚᱛᱟᱱ ᱱᱚᱵᱡᱚᱛ ᱥᱤᱝ ᱥᱤᱫᱷᱩ ᱡᱩᱫᱤ ᱢᱩᱠᱷᱭᱚᱢᱚᱱᱛᱨᱤ ᱦᱩᱭᱩᱜᱼᱟᱭ, ᱮᱱᱠᱷᱟᱱ ᱟᱡ ᱫᱚ ᱟᱹᱰᱤ ᱟᱸᱴᱮ ᱵᱤᱨᱩᱫᱟ ᱢᱮᱱᱛᱮ ᱦᱚᱸ ᱠᱮᱯᱴᱮᱱ ᱚᱢᱨᱤᱱᱫᱚᱨ ᱥᱤᱝ ᱫᱚᱭ ᱞᱟᱹᱭ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮ ᱨᱩᱣᱟᱹ ᱟᱨ ᱥᱟᱦᱮᱫ ᱨᱮ ᱦᱟᱨᱠᱮᱛ ᱠᱷᱟᱹᱛᱤᱨ ᱦᱟᱥᱯᱟᱛᱟᱞ ᱨᱮᱠᱚ ᱵᱷᱚᱨᱛᱤ ᱞᱮᱱ ᱟᱨᱦᱚᱸ ᱯᱮ ᱦᱚᱲ ᱠᱟᱹᱴᱤᱡ ᱜᱤᱫᱽᱨᱟᱹ ᱠᱚᱣᱟᱜ ᱡᱤᱣᱤ ᱵᱟᱹᱛᱤ ᱫᱚ ᱤᱬᱤᱡ ᱮᱱ ᱛᱟᱠᱚᱣᱟ᱾ ᱨᱟᱭᱜᱚᱸᱡᱽ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱠᱚ ᱵᱷᱚᱨᱛᱤ ᱞᱮᱫᱮ ᱢᱤᱫ ᱠᱟᱹᱴᱤᱡ ᱠᱩᱲᱤ ᱜᱤᱫᱽᱨᱟᱹ ᱫᱚ ᱦᱚᱞᱟ ᱧᱤᱫᱟᱹ ᱜᱮᱭ ᱟᱸᱡᱮᱫ ᱮᱱᱟ᱾ ᱢᱟᱞᱫᱟ ᱡᱤᱞᱟᱹ ᱢᱟᱱᱤᱠ ᱪᱚᱠ ᱛᱷᱟᱱᱟ ᱨᱮᱱᱟᱜ ᱵᱚᱲᱚ ᱵᱟᱜᱟᱱ ᱮᱞᱟᱠᱟ ᱨᱤᱱᱤᱡ 6 ᱪᱟᱸᱫᱚ ᱩᱢᱮᱨᱟᱱ ᱟᱥᱤᱭᱟ ᱠᱷᱟᱛᱩᱱ ᱫᱚ ᱨᱩᱣᱟᱹ ᱠᱷᱟᱹᱛᱤᱨ ᱛᱮ ᱦᱚᱞᱟ ᱛᱤᱠᱤᱱ ᱢᱟᱞᱫᱟ ᱢᱮᱰᱤᱠᱮᱞ ᱠᱚᱞᱮᱡᱽ ᱨᱮ ᱠᱚ ᱵᱷᱚᱨᱛᱤ ᱞᱮᱫᱮᱭᱟ᱾ ᱩᱱᱤ ᱦᱚᱸ ᱧᱤᱫᱟᱹ ᱜᱮᱭ ᱟᱸᱡᱮᱫ ᱟᱠᱟᱱᱟ᱾ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱟᱥᱯᱟᱛᱟᱞ ᱨᱮᱦᱚᱸ ᱨᱩᱣᱟᱹ ᱠᱷᱟᱹᱛᱤᱨ ᱛᱮᱠᱚ ᱵᱷᱚᱨᱛᱤ ᱞᱮᱫᱮ 2 ᱪᱟᱸᱫᱚ ᱨᱤᱱᱤᱡ ᱟᱨᱚᱵ ᱢᱩᱱᱰᱟ ᱟᱜ ᱡᱤᱣᱤ ᱵᱟᱹᱛᱤ ᱦᱚᱸ ᱤᱬᱤᱡ ᱟᱠᱟᱱ ᱛᱟᱭᱟ᱾ ᱩᱱᱤ ᱠᱟᱹᱴᱤᱡ ᱜᱤᱫᱽᱨᱟᱹ ᱟᱜ ᱫᱚ ᱥᱤᱯᱥᱤᱥ ᱟᱡᱟᱨ ᱦᱩᱭ ᱞᱮᱱ ᱛᱟᱭᱟ ᱢᱮᱱᱛᱮ ᱦᱟᱥᱯᱟᱛᱟᱞ ᱯᱟᱦᱴᱟ ᱠᱷᱚᱱ ᱠᱚ ᱞᱟᱹᱭ ᱟᱠᱟᱫᱼᱟ᱾ ᱱᱚᱛᱮ ᱠᱟᱹᱴᱤᱡ ᱜᱤᱫᱽᱨᱟᱹ ᱠᱚᱣᱟᱜ ᱜᱚᱡ ᱜᱷᱚᱴᱚᱱ ᱟᱨ ᱟᱹᱰᱤ ᱰᱷᱮᱨ ᱠᱟᱹᱴᱤᱡ ᱜᱤᱫᱽᱨᱟᱹ ᱠᱚ ᱦᱟᱥᱯᱟᱛᱟᱞ ᱨᱮᱠᱚ ᱵᱷᱚᱨᱛᱤᱭᱮᱫ ᱠᱚ ᱠᱷᱟᱹᱛᱤᱨ ᱢᱟᱞᱫᱟ ᱢᱮᱰᱤᱠᱮᱞ ᱠᱚᱞᱮᱡᱽ ᱦᱟᱥᱯᱟᱛᱟᱞ ᱨᱮ ᱟᱨᱦᱚᱸ 24 ᱜᱚᱴᱟᱝ ᱥᱤᱥᱤᱭᱩ, ᱮᱭᱤᱪᱰᱤᱭᱩ ᱵᱮᱰ ᱵᱟᱲᱦᱟᱣ ᱦᱩᱭᱩᱜ ᱠᱟᱱᱟ᱾ ᱜᱚᱴᱟ ᱩᱛᱛᱚᱨ ᱵᱚᱝᱜᱚ ᱨᱮ ᱦᱚᱞᱟ ᱨᱩᱣᱟᱹ ᱠᱷᱟᱹᱛᱤᱨ 565 ᱦᱚᱲ ᱠᱚ ᱵᱷᱩᱨᱛᱤ ᱞᱮᱫ ᱠᱚ ᱛᱟᱦᱮᱸᱫ᱾ ᱩᱱᱠᱩ ᱢᱩᱫᱽᱨᱮ 64 ᱦᱚᱲ ᱫᱚ ᱥᱤᱞᱤᱜᱩᱲᱤ ᱦᱟᱥᱯᱟᱛᱟᱞ ᱨᱮ, 22 ᱦᱚᱲ ᱫᱚ ᱩᱛᱛᱚᱨ ᱵᱚᱝᱜᱚ ᱢᱮᱰᱤᱠᱮᱞ ᱠᱚᱞᱮᱡᱽ ᱨᱮ, 119 ᱦᱚᱲ ᱫᱚ ᱡᱚᱞᱯᱟᱭᱜᱩᱲᱤ ᱡᱤᱞᱟ ᱦᱟᱥᱯᱟᱛᱟᱞ ᱨᱮ ᱟᱨ 70 ᱦᱚᱲ ᱫᱚ ᱨᱟᱭᱜᱚᱸᱡᱽ ᱢᱮᱰᱤᱠᱮᱞ ᱠᱚᱞᱮᱡᱽ ᱨᱮᱠᱚ ᱵᱷᱩᱨᱛᱤ ᱞᱮᱫ ᱠᱚᱣᱟ᱾ ᱫᱚᱠᱷᱤᱱ ᱵᱚᱝᱜᱚ ᱨᱮᱱᱟᱜ ᱯᱩᱨᱩᱞᱤᱭᱟ ᱢᱮᱰᱤᱠᱮᱞ ᱠᱚᱞᱮᱡᱽ ᱦᱟᱥᱯᱟᱛᱟᱞ ᱨᱮᱦᱚᱸ ᱨᱩᱣᱟᱹ ᱟᱨ ᱥᱟᱦᱮᱫ ᱨᱮ ᱦᱟᱨᱠᱮᱛ ᱠᱷᱟᱹᱛᱤᱨ 45 ᱦᱚᱲ ᱠᱟᱹᱴᱤᱡ ᱜᱤᱫᱽᱨᱟᱹ ᱠᱚ ᱵᱷᱩᱨᱛᱤ ᱟᱠᱟᱫ ᱠᱚᱣᱟ᱾ ᱩᱛᱛᱚᱨ ᱵᱚᱝᱜᱚ ᱨᱮᱱᱟᱜ ᱟᱹᱫᱤᱵᱟᱹᱥᱤ ᱮᱞᱟᱠᱟ ᱢᱟᱫᱟᱨᱤᱦᱟᱴ ᱨᱮᱱᱟᱜ ᱠᱟᱞᱟᱪᱤᱱᱤ ᱨᱮ ᱵᱮᱼᱞᱟᱦᱟᱱᱛᱤ ᱨᱟᱵᱷᱟ, ᱢᱮᱪ ᱜᱟᱛᱟᱠ ᱨᱤᱱ ᱛᱤᱨᱞᱟᱹ ᱠᱚ ᱟᱨ ᱫᱷᱟᱹᱨᱛᱤ ᱡᱟᱠᱟᱛ ᱨᱮ ᱞᱮᱠᱷᱟ ᱨᱮ ᱡᱷᱚᱛᱚ ᱠᱷᱚᱱ ᱠᱚᱢ ᱢᱮᱱᱟᱜ ᱠᱚ ᱩᱯᱚᱡᱟᱹᱛᱤ ᱴᱳᱴᱳ ᱯᱟᱲᱟ ᱨᱤᱱ ᱴᱳᱴᱳ ᱠᱚ ᱛᱟᱞᱟᱨᱮ ᱯᱟᱨᱚᱢᱮᱱ 32 ᱥᱮᱨᱢᱟ ᱫᱷᱩᱨᱤᱭᱟᱹ ᱥᱮᱵᱟ ᱠᱟᱹᱢᱤ ᱠᱟᱹᱢᱤ ᱠᱟᱱ ᱠᱷᱟᱹᱛᱤᱨ ᱠᱚᱱᱯᱷᱮᱰᱟᱨᱮᱥᱚᱱ ᱚᱯᱷ ᱤᱱᱰᱤᱭᱟᱱ ᱤᱱᱰᱟᱥᱴᱨᱤ ᱫᱚ ᱢᱟᱱᱚᱛᱤᱭᱟᱹ ᱥᱩᱥᱟᱨᱤ ᱛᱤᱨᱠᱤ ᱢᱟᱹᱱ ᱥᱤᱨᱯᱟᱹ ᱮᱢ ᱪᱟᱞᱟᱭ ᱞᱟᱹᱜᱤᱫ ᱛᱮᱠᱚ ᱴᱷᱟᱲᱚ ᱜᱚᱴᱟ ᱟᱠᱟᱫᱼᱟ᱾ ᱫᱟᱨᱟᱭ ᱠᱟᱱ 29 ᱥᱮᱯᱴᱮᱢᱵᱚᱨ ᱦᱤᱞᱚᱜ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱢᱟᱱᱚᱛᱤᱭᱟᱹ ᱥᱩᱥᱟᱨᱤ ᱛᱤᱨᱠᱤᱭᱟᱜ ᱛᱤᱨᱮ ᱧᱩᱢᱟᱱᱟᱜ ᱛᱤᱨᱞᱟᱹ ᱥᱤᱨᱯᱟᱹ ᱮᱢ ᱪᱟᱞ ᱠᱟᱛᱮ ᱢᱟᱹᱱᱮᱭᱟ᱾ ᱞᱟᱹᱭ ᱛᱚᱨᱟ ᱜᱟᱱᱚᱜᱼᱟ ᱡᱮ ᱢᱟᱱᱚᱛᱤᱭᱟᱹ ᱥᱩᱥᱟᱨᱤ ᱛᱤᱨᱠᱤ ᱨᱤᱱ ᱟᱭᱳ ᱵᱟᱵᱟ ᱵᱟᱱᱟ ᱦᱚᱲ ᱜᱮ ᱟᱹᱰᱤ ᱠᱟᱹᱴᱤᱡ ᱩᱢᱮᱨ ᱨᱮᱜᱮ ᱠᱤᱱ ᱵᱟᱹᱜᱤ ᱦᱚᱴᱚ ᱟᱠᱟᱣᱫᱮᱭᱟ᱾ ᱩᱱᱤ ᱫᱚ 32 ᱥᱮᱨᱢᱟ ᱫᱷᱩᱨᱤᱭᱟᱹ 30,000 ᱛᱤᱨᱞᱟᱹ ᱠᱟᱹᱣᱰᱤ ᱟᱹᱨᱤ ᱥᱮᱫ ᱛᱮ ᱟᱯᱲᱮᱭᱟᱜ ᱡᱟᱸᱜᱟ ᱛᱮ ᱛᱤᱸᱜᱩ ᱠᱮᱴᱮᱡ ᱟᱠᱟᱫ ᱠᱚᱣᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱲᱪᱟᱹ ᱨᱮᱱᱟᱜ ᱞᱮᱠᱷᱟ ᱫᱚ ᱦᱚᱞᱟ ᱠᱷᱚᱱ ᱱᱟᱥᱮᱱᱟᱜ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 30,773 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱨᱤ ᱨᱮᱜᱮ 38,945 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ 309 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 97.6 ᱦᱟᱹᱴᱤᱧ᱾ ᱢᱩᱪᱟᱹᱫ ᱧᱟᱢ ᱠᱷᱚᱵᱚᱨ ᱫᱷᱟᱹᱵᱤᱡ ᱫᱤᱥᱚᱢ ᱡᱟᱠᱟᱛ ᱨᱮ 80 ᱠᱳᱴᱤ 43 ᱞᱟᱠᱷ ᱠᱷᱚᱱ ᱦᱚᱸ ᱰᱷᱮᱨ ᱦᱚᱲ ᱠᱳᱵᱷᱤᱰ ᱵᱷᱮᱠᱥᱤᱱ ᱠᱚ ᱦᱟᱛᱟᱣ ᱟᱠᱟᱫᱟ᱾ ᱟᱭᱠᱚᱨ ᱠᱟᱹᱣᱰᱤ ᱠᱮᱞᱮᱝᱠᱟᱨᱤ ᱢᱮᱱᱮᱠ ᱪᱤᱴ ᱯᱷᱟᱱᱰ ᱨᱮᱱᱟᱜ ᱤᱱᱠᱩᱭᱟᱨᱤ ᱨᱮ ᱡᱮᱨᱟ ᱞᱟᱹᱜᱤᱫ ᱛᱮ ᱠᱮᱱᱫᱨᱤᱭᱚ ᱤᱱᱠᱩᱭᱟᱨᱤ ᱜᱟᱶᱛᱟ CBI ᱫᱚ ᱯᱚᱪᱷᱤᱢ ᱵᱟᱝᱞᱟ ᱯᱚᱱᱚᱛ ᱨᱤᱱᱤᱡ ᱫᱟᱜ ᱯᱟᱴᱟᱱ ᱫᱚᱯᱛᱚᱨ ᱢᱚᱱᱛᱨᱤ ᱢᱟᱱᱚᱛᱟᱱ ᱢᱟᱱᱚᱥ ᱵᱷᱩᱸᱭᱟ ᱠᱚ ᱦᱚᱦᱚ ᱟᱠᱟᱣᱫᱮᱭᱟ᱾ ᱩᱱᱤ ᱫᱚ ᱜᱟᱯᱟ CGO complex ᱨᱮ ᱥᱮᱴᱮᱨ ᱛᱟᱦᱮᱱ ᱞᱟᱹᱜᱤᱫ ᱛᱮᱠᱚ ᱞᱟᱹᱭ ᱟᱠᱟᱣᱫᱮᱭᱟ᱾ ᱯᱩᱨᱩᱞᱤᱭᱟᱹ ᱡᱤᱞᱟᱹ ᱨᱮᱱᱟᱜ ᱵᱟᱜᱽᱢᱩᱱᱰᱤ ᱛᱷᱟᱱᱟ ᱮᱞᱟᱠᱟ ᱨᱮ ᱫᱟᱨᱮ ᱠᱷᱚᱱ ᱧᱩᱨ ᱠᱟᱛᱮ ᱢᱤᱫ ᱡᱩᱣᱟᱹᱱ ᱠᱚᱲᱟᱭ ᱦᱟᱱᱟᱯᱩᱨᱤ ᱟᱠᱟᱱᱟ᱾ 23 ᱥᱮᱨᱢᱟ ᱩᱢᱮᱨᱟᱱ ᱪᱩᱱᱟᱹᱨᱟᱢ ᱴᱩᱰᱩᱣᱟᱜ ᱚᱲᱟᱜ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱨᱮᱱᱟᱜ ᱦᱤᱞᱴᱚᱯ ᱵᱚᱸᱜᱟᱫᱟᱜ ᱞᱳᱣᱟᱨ ᱵᱮᱲᱟ ᱟᱹᱛᱩ ᱨᱮ᱾ ᱜᱷᱟᱨᱚᱸᱡᱽ ᱯᱟᱦᱴᱟ ᱠᱷᱚᱱ ᱞᱟᱹᱭ ᱟᱠᱟᱱᱟ ᱡᱮ ᱯᱟᱨᱚᱢᱮᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱚᱜ ᱩᱱᱤ ᱫᱚ ᱢᱮᱨᱚᱢ ᱡᱚᱢ ᱦᱚᱪᱚ ᱠᱷᱟᱹᱛᱤᱨ ᱯᱚᱰᱚ ᱫᱟᱨᱮ ᱨᱮ ᱫᱮᱡ ᱠᱟᱛᱮ ᱰᱟᱹᱨ ᱮ ᱢᱟᱜᱮᱫ ᱛᱟᱦᱮᱸᱫ᱾ ᱯᱚᱰᱚ ᱫᱟᱨᱮ ᱠᱷᱚᱱᱮ ᱧᱩᱨ ᱮᱱ ᱠᱷᱟᱱ ᱟᱹᱰᱤ ᱰᱷᱮᱨ ᱞᱚᱦᱚᱡᱩᱨᱤ ᱚᱵᱚᱥᱛᱷᱟ ᱨᱮ ᱩᱱᱤ ᱫᱚ ᱯᱩᱭᱞᱩ ᱛᱮ ᱥᱤᱨᱠᱟᱵᱟᱫᱽ ᱦᱟᱥᱯᱟᱛᱟᱞ, ᱤᱱᱟᱹ ᱛᱟᱭᱚᱢ ᱩᱱᱤ ᱫᱚ ᱯᱩᱨᱩᱞᱤᱭᱟᱹ ᱫᱮᱵᱮᱱ ᱢᱟᱦᱟᱛᱚ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱛᱮᱦᱮᱧ ᱥᱤᱢᱨᱟ ᱚᱠᱛᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ 20 ᱳᱵᱷᱟᱨ ᱨᱮᱱᱟᱜ IPL T20 cricket ᱦᱮᱯᱨᱟᱣ ᱫᱚ ᱛᱮᱦᱮᱧ ᱠᱷᱚᱱ ᱟᱨᱦᱚᱸ ᱟᱨᱚᱵ ᱟᱢᱤᱨ ᱥᱟᱦᱤ ᱨᱮ ᱮᱛᱚᱦᱚᱵᱚᱜᱼᱟ᱾ 14 ᱟᱱᱟᱜ IPL cricket ᱨᱮᱱᱟᱜ ᱥᱟᱨᱮᱡ ᱠᱷᱮᱞᱚᱰ ᱠᱚᱜᱮ ᱟᱨᱚᱵ ᱟᱢᱤᱨ ᱥᱟᱦᱤ ᱨᱮ ᱦᱩᱭᱩᱜᱼᱟ᱾ ᱛᱮᱦᱮᱧ ᱮᱛᱚᱦᱚᱵᱚᱜ ᱠᱟᱱ ᱯᱩᱭᱞᱩ ᱠᱷᱮᱞᱚᱰ ᱨᱮ ᱪᱮᱱᱱᱟᱭ ᱥᱩᱯᱟᱨ ᱠᱤᱝᱥ ᱟᱨ ᱢᱩᱢᱵᱟᱭ ᱤᱱᱰᱤᱭᱟᱱᱥ ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱰ ᱫᱚ ᱮᱛᱚᱦᱚᱵᱚᱜᱼᱟ ᱥᱤᱸᱜᱟᱹᱲ 7:30 ᱵᱟᱡᱟᱜ ᱚᱠᱛᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾